ᱟᱨ ᱱᱚᱣᱟ ᱠᱟᱛᱷᱟ ᱪᱮᱛᱟᱱ ᱠᱷᱚᱱ ᱪᱮᱛᱟᱱ ᱞᱮᱵᱮᱞ ᱫᱷᱟᱹᱵᱤᱡ ᱵᱚᱱ ᱤᱫᱤᱭᱟ, ᱡᱮ ᱩᱱ ᱦᱤᱞᱳᱜ, ᱦᱳᱞᱤ ᱦᱤᱞᱳᱜ ᱟᱞᱮ ᱦᱚᱸ ᱡᱮᱢᱚᱱ ᱥᱚᱪᱪᱷᱚᱱ ᱵᱷᱟᱵᱽᱛᱮ, ᱥᱚᱛᱚᱱᱛᱨᱚᱛᱟ ᱛᱮ, ᱯᱷᱨᱤ ᱵᱷᱟᱵᱽᱛᱮ ᱡᱮᱢᱚᱱ ᱟᱞᱮ ᱞᱮ ᱫᱟᱬᱟ ᱫᱟᱲᱮᱭᱟᱜ᱾ ᱟᱯᱮ ᱠᱷᱮᱞᱳᱰ ᱯᱮ, ᱠᱳᱭ ᱫᱤᱠᱠᱟᱛ ᱵᱟᱹᱱᱩᱜᱼᱟ᱾ ᱦᱟᱸᱰᱮ ᱯᱮ ᱠᱷᱮᱞᱳᱰ ᱮᱫᱟ, ᱢᱮᱱᱠᱷᱟᱱ ᱤᱧ ᱱᱚᱝᱠᱟ ᱛᱤᱧ ᱪᱟᱞᱟᱜ ᱠᱟᱱᱟ, ᱛᱚ ᱤᱧ ᱫᱚ ᱨᱚᱝ ᱫᱚ ᱪᱮᱫᱟᱜ ᱯᱮ ᱞᱟᱜᱟᱣᱤᱧᱟ? ᱱᱚᱣᱟ ᱫᱚ ᱚᱱᱱᱭᱟᱭ ᱠᱟᱱᱟ, ᱵᱚᱦᱩᱛ ᱟᱹᱰᱤ ᱢᱟᱨᱟᱝ ᱚᱱᱱᱭᱟᱭ ᱠᱟᱱᱟ, ᱟᱹᱰᱤ ᱢᱟᱨᱟᱝ ᱱᱚᱣᱟ ᱫᱚ ᱱᱟᱦᱟᱪᱟᱨ ᱠᱟᱱᱟ, ᱡᱮ ᱦᱟᱸᱰᱮ ᱟᱯᱮ ᱯᱮ ᱠᱷᱮᱞᱳᱰ ᱠᱟᱱᱟ, ᱤᱧ ᱡᱚᱵᱚᱨᱡᱚᱥᱛᱤ ᱨᱚᱝ ᱯᱮ ᱟᱨᱮᱡ ᱟᱹᱧ ᱠᱟᱱᱟ᱾ ᱪᱮᱫᱟᱜ ᱯᱮ ᱟᱨᱮᱡ ᱟᱹᱧᱟ ᱦᱳ? ᱪᱮᱫ ᱩᱱ ᱦᱤᱞᱳᱜ ᱫᱚ ᱱᱚᱣᱟ ᱥᱚᱝᱥᱟᱨ ᱫᱚ ᱠᱷᱟᱹᱞᱤ ᱦᱤᱱᱫᱩ ᱠᱚᱣᱟᱜ ᱜᱮ ᱵᱮᱱᱟᱣ ᱪᱟᱵᱟᱜᱼᱟ ᱥᱮ ᱪᱮᱫ? ᱮᱴᱟᱜ ᱠᱚᱫᱚ ᱵᱟᱠᱚ ᱵᱟᱧᱪᱟᱜ ᱠᱟᱱᱟ ᱱᱚᱣᱟ ᱥᱚᱝᱥᱟᱨ ᱨᱮᱫᱚ? ᱡᱚᱛᱚ ᱦᱚᱲ ᱜᱮᱠᱚ ᱵᱟᱧᱪᱟᱜ ᱠᱟᱱᱟ, ᱟᱨ ᱡᱚᱛᱚ ᱦᱚᱲ ᱜᱮ ᱠᱟᱹᱢᱤ ᱨᱮᱱᱟᱜ ᱢᱮᱱᱟᱜ ᱛᱟᱠᱚᱣᱟ᱾ ᱩᱱᱤ ᱡᱩᱫᱤ ᱠᱟᱹᱢᱤᱭ ᱧᱟᱢ ᱠᱟᱫᱟ, ᱪᱮᱫᱟᱜ ᱵᱟᱭ ᱪᱟᱞᱟᱜᱼᱟ ᱩᱱᱤ? ᱩᱱᱤ ᱡᱩᱫᱤ ᱦᱟᱸᱰᱮ ᱟᱡᱨᱮᱱ ᱦᱚᱯᱚᱱ ᱵᱟᱭ ᱡᱩᱫᱤ ᱨᱩᱣᱟᱹᱜ ᱠᱟᱱᱟ, ᱦᱚᱥᱯᱤᱴᱟᱞ ᱮ ᱪᱟᱞᱟᱣ ᱠᱟᱱᱟ, ᱪᱮᱫᱟᱜ ᱵᱟᱭ ᱪᱟᱞᱟᱜᱼᱟ? ᱟᱨ ᱨᱟᱥᱛᱟ ᱨᱮ ᱩᱱᱤ ᱨᱚᱝ ᱮᱢ ᱞᱟᱜᱟᱣᱟᱭ ᱠᱟᱱᱟ᱾ ᱱᱚᱣᱟ ᱫᱚ ᱠᱚᱢ ᱢᱟᱨᱟᱝ ᱵᱟᱹᱲᱤᱡ ᱮᱢ ᱠᱟᱹᱢᱤᱭᱮᱫᱟ, ᱟᱹᱰᱤ ᱢᱟᱨᱟᱝ ᱚᱛᱛᱟᱪᱟᱨ ᱮᱢ ᱠᱟᱹᱢᱤᱭᱮᱫᱟ᱾ ᱟᱨ ᱱᱩᱠᱩ ᱟᱹᱰᱤ ᱢᱟᱨᱟᱝ ᱚᱛᱛᱟᱪᱟᱨ ᱠᱚ ᱠᱟᱹᱢᱤ ᱠᱟᱫᱟ, ᱟᱹᱰᱤ ᱢᱟᱨᱟᱝ ᱠᱚ ᱯᱟᱯ ᱟᱠᱟᱫᱟ᱾ ᱟᱨ ᱱᱤᱛ ᱢᱟ ᱩᱱᱠᱩ ᱫᱟᱞ ᱠᱟᱛᱮ ᱦᱚᱸᱠᱚ ᱜᱚᱡ ᱟᱠᱟᱫ ᱠᱚᱣᱟ, ᱫᱟᱞ ᱠᱟᱛᱮ ᱦᱚᱸᱠᱚ ᱜᱚᱡ ᱮᱫ ᱠᱚᱣᱟ, ᱦᱳᱞᱤ ᱧᱩᱛᱩᱢ ᱛᱮ ᱦᱚᱲ ᱫᱟᱞ ᱠᱟᱛᱮ ᱠᱚ ᱜᱚᱡ ᱮᱫ ᱠᱚᱣᱟ᱾ ᱱᱚᱣᱟ ᱫᱚ ᱪᱮᱫ ᱞᱮᱠᱟᱱ ᱠᱟᱱ ᱛᱟᱠᱚᱣᱟ ᱱᱚᱣᱟ ᱫᱚ ᱦᱳᱞᱤ? ᱡᱩᱫᱤ ᱟᱢ ᱛᱮᱦᱮᱧ ᱚᱲᱟᱜ ᱨᱮᱜᱮ ᱵᱚᱞᱚ ᱠᱟᱛᱮ ᱮᱢ ᱛᱟᱦᱮᱱ ᱠᱟᱱᱟ ᱟᱨ ᱟᱢᱟᱜ ᱠᱟᱹᱢᱤ ᱨᱮᱜᱮᱢ ᱛᱟᱦᱮᱱ ᱠᱟᱱᱟ, ᱢᱮᱱᱟᱢ ᱤᱧ ᱴᱷᱮᱱ ᱫᱚ ᱥᱚᱢᱚᱭ ᱵᱟᱹᱱᱩᱜᱼᱟ, ᱦᱟᱸᱰᱮ ᱦᱟᱹᱱᱤ ᱠᱚ ᱫᱟᱞ ᱟᱠᱟᱫᱮᱭᱟ, ᱦᱟᱸᱰᱮ ᱠᱚ ᱜᱚᱡ ᱟᱠᱟᱫ ᱠᱚᱣᱟ, ᱚᱠᱚᱭ ᱪᱟᱞᱟᱜᱼᱟ ᱚᱸᱰᱮ? ᱛᱚᱵᱮ ᱟᱢ ᱫᱤᱥᱟᱹ ᱠᱟᱢ ᱡᱮ ᱟᱢ ᱦᱚᱸ ᱚᱠᱟ ᱦᱤᱞᱳᱜ ᱠᱚ ᱫᱟᱞ ᱢᱮᱭᱟ, ᱚᱠᱟ ᱦᱤᱞᱳᱜ ᱟᱢ ᱦᱚᱸᱠᱚ ᱜᱚᱡ ᱢᱮᱭᱟ, ᱟᱯᱮ ᱦᱚᱸᱠᱚ ᱜᱚᱡ ᱯᱮᱭᱟ᱾ ᱢᱮᱱᱠᱷᱟᱱ ᱩᱱ ᱦᱤᱞᱳᱜ ᱦᱚᱸ ᱩᱱᱠᱩ ᱵᱟᱠᱚ ᱦᱤᱡᱩᱜᱼᱟ᱾ ᱟᱨᱦᱚᱸ ᱚᱱᱠᱟ ᱜᱮ ᱟᱨᱦᱚᱸ ᱮᱴᱟᱜ ᱴᱷᱮᱱ, ᱚᱸᱰᱮ ᱦᱚᱸ ᱩᱱᱠᱩ ᱵᱟᱠᱚ ᱦᱤᱡᱩᱜ ᱠᱟᱱᱟ ᱟᱢ ᱴᱷᱮᱱ, ᱟᱢ ᱡᱟᱦᱟᱸ ᱦᱤᱞᱳᱜ ᱠᱚ ᱫᱟᱞᱮᱫ ᱢᱮᱭᱟ᱾ ᱛᱚ ᱩᱱᱠᱩ ᱦᱚᱸ ᱚᱠᱟ ᱦᱤᱞᱳᱜ ᱠᱚ ᱜᱚᱡ ᱠᱚᱣᱟ, ᱚᱠᱟ ᱦᱤᱞᱳᱜ ᱠᱚ ᱫᱟᱞ ᱠᱚᱣᱟ, ᱩᱱ ᱦᱤᱞᱳᱜ ᱚᱸᱰᱮ ᱦᱚᱸ ᱚᱠᱚᱭ ᱦᱚᱸ ᱵᱟᱠᱚ ᱪᱟᱞᱟᱜᱼᱟ᱾ ᱟᱨ ᱱᱚᱝᱠᱟ ᱱᱚᱝᱠᱟᱛᱮ ᱟᱵᱚ ᱟᱹᱫᱤᱵᱟᱹᱥᱤ ᱥᱚᱢᱟᱡᱽ ᱫᱚ ᱵᱟᱹᱭ ᱵᱟᱹᱭᱛᱮ ᱪᱟᱵᱟᱜᱼᱟ, ᱟᱵᱚ ᱵᱚᱱ ᱜᱚᱡ ᱪᱟᱵᱟᱜᱼᱟ, ᱜᱚᱡ ᱪᱟᱵᱟ ᱵᱚᱱᱟ ᱠᱚ᱾ ᱛᱚ ᱚᱱᱟ ᱤᱭᱟᱹᱛᱮ ᱱᱤᱛ ᱫᱚᱨᱠᱟᱨ ᱢᱮᱱᱟᱜᱼᱟ ᱡᱮ ᱟᱵᱚ ᱡᱟᱦᱟᱸ ᱨᱮᱜᱮ ᱟᱵᱚᱨᱮᱱ ᱦᱚᱲ ᱠᱚ ᱫᱟᱞᱮᱫ ᱠᱚᱣᱟ ᱥᱮ ᱠᱚ ᱜᱚᱡ ᱮᱫ ᱠᱚ ᱛᱟᱵᱚᱱᱟ, ᱚᱸᱰᱮ ᱡᱮᱢᱚᱱ ᱫᱟᱹᱲ ᱠᱟᱛᱮ ᱵᱚᱱ ᱪᱟᱞᱟᱜ ᱢᱟ᱾ ᱚᱸᱰᱮ ᱡᱩᱫᱤ ᱟᱵᱚ ᱫᱟᱹᱲ ᱠᱟᱛᱮ ᱵᱚᱱ ᱪᱟᱞᱟᱜ ᱠᱟᱱᱟ ᱟᱨ ᱚᱱᱟ ᱡᱤᱱᱤᱥ, ᱚᱱᱟ ᱜᱟᱫᱮᱞ ᱡᱩᱫᱤ ᱱᱩᱠᱩ ᱫᱤᱠᱩ ᱥᱮ ᱱᱩᱠᱩ ᱫᱩᱥᱢᱟᱱ ᱥᱮ ᱱᱩᱠᱩ ᱵᱟᱹᱲᱤᱡ ᱦᱚᱲ ᱡᱩᱫᱤ ᱠᱚ ᱧᱮᱞᱮᱜᱼᱟ, ᱛᱚᱵᱮ ᱚᱱᱟ ᱧᱮᱞ ᱠᱟᱛᱮ ᱱᱟᱥᱮᱱᱟᱜ ᱨᱮᱦᱚᱸ ᱠᱚ ᱵᱚᱛᱚᱨᱚᱜᱼᱟ, ᱱᱟᱥᱮᱱᱟᱜ ᱨᱮᱦᱚᱸ ᱛᱟᱭᱚᱢ ᱛᱮ ᱡᱟᱦᱟᱸᱭ ᱡᱚᱴᱮᱫ ᱨᱮᱠᱚ ᱢᱮᱱᱟ, ᱵᱟᱝ, ᱱᱩᱠᱩ ᱡᱩᱫᱤᱢ ᱡᱚᱴᱮᱫ ᱞᱮᱠᱚ ᱠᱷᱟᱱ, ᱱᱩᱠᱩ ᱡᱩᱫᱤᱢ ᱫᱟᱞ ᱞᱮᱠᱚ ᱠᱷᱟᱱ, ᱱᱩᱠᱩ ᱡᱩᱫᱤᱢ ᱜᱚᱡ ᱞᱮᱠᱚ ᱠᱷᱟᱱ, ᱦᱟᱡᱟᱨ ᱦᱟᱡᱟᱨ ᱴᱤ ᱥᱟᱱᱛᱟᱲ ᱥᱮ ᱦᱟᱡᱟᱨ ᱦᱟᱡᱟᱨ ᱴᱤ ᱟᱹᱫᱤᱵᱟᱹᱥᱤ ᱫᱟᱹᱲ ᱠᱟᱛᱮ ᱠᱚ ᱦᱤᱡᱩᱜᱼᱟ ᱟᱨ ᱱᱚᱰᱮ ᱜᱟᱹᱰᱤ ᱠᱚ ᱮᱥᱮᱫᱟ, ᱨᱳᱰ ᱠᱚ ᱡᱟᱢᱟ ᱟᱨ ᱥᱚᱨᱠᱟᱨ ᱴᱷᱮᱱ ᱠᱷᱚᱱ ᱠᱚ ᱠᱟᱨᱣᱟᱭ ᱦᱚᱪᱚᱭᱟ᱾ ᱟᱨ ᱡᱩᱫᱤ ᱩᱱᱠᱩ ᱥᱚᱨᱠᱟᱨ ᱯᱨᱮᱥᱟᱨ ᱠᱚ ᱮᱢᱟᱣᱟᱫᱮᱭᱟ, ᱛᱚᱵᱮ ᱤᱧ ᱠᱚ ᱜᱨᱮᱯᱛᱟᱨᱤᱧᱟ, ᱟᱨᱮᱥᱴ ᱤᱧᱟ ᱠᱚ, ᱟᱨ ᱟᱨᱮᱥᱴ ᱠᱟᱛᱮ ᱤᱧ ᱩᱢᱟᱹᱨ ᱠᱮᱫ ᱥᱟᱡᱟᱧ ᱧᱟᱢᱟ ᱥᱮ ᱤᱧ ᱯᱟᱹᱥᱤ ᱥᱟᱡᱟᱧ ᱧᱟᱢᱟ᱾ ᱛᱚ ᱚᱱᱟ ᱤᱭᱟᱹᱛᱮ ᱱᱤᱛᱚᱜ ᱫᱚᱨᱠᱟᱨᱚᱜ ᱠᱟᱱᱟ ᱡᱮ ᱡᱟᱦᱟᱸ ᱨᱮᱜᱮ ᱡᱟᱦᱟᱱᱟᱜ ᱜᱷᱚᱴᱚᱱᱟ ᱦᱩᱭᱩᱜᱼᱟ, ᱚᱱᱠᱟ ᱵᱟᱹᱲᱤᱡ ᱜᱷᱚᱴᱚᱱᱟ, ᱪᱟᱦᱮ ᱠᱚ ᱫᱟᱞ ᱵᱚᱱ, ᱪᱟᱦᱮ ᱠᱚ ᱛᱚᱞ ᱵᱚᱱ, ᱪᱟᱦᱮ ᱡᱟᱦᱟᱸᱭ ᱵᱟᱹᱲᱤᱡ ᱠᱚ ᱢᱮᱛᱟ ᱠᱚ, ᱚᱸᱰᱮ ᱡᱮᱢᱚᱱ ᱟᱵᱚ ᱵᱚᱱ ᱫᱟᱹᱲ ᱤᱫᱤ᱾ ᱪᱮᱫᱟᱜ ᱥᱮ ᱚᱱᱟ ᱫᱚ ᱟᱢ ᱫᱚ ᱩᱱᱤ ᱞᱟᱹᱜᱤᱫ ᱫᱚ ᱵᱟᱢ ᱪᱟᱞᱟᱜ ᱠᱟᱱᱟ᱾ ᱟᱢᱮᱢ ᱦᱩᱫᱤᱥᱮᱫ ᱜᱮᱭᱟ ᱡᱮ ᱚᱸᱰᱮ ᱜᱷᱚᱴᱚᱱᱟ ᱦᱩᱭ ᱠᱟᱱᱟ, ᱩᱱᱤ ᱞᱟᱹᱜᱤᱫ ᱫᱚ ᱪᱮᱫ ᱤᱧ ᱪᱟᱞᱟᱜᱼᱟ? ᱟᱢ ᱫᱚ ᱩᱱᱤ ᱞᱟᱹᱜᱤᱫ ᱫᱚ ᱵᱟᱢ ᱪᱟᱞᱟᱜ ᱠᱟᱱᱟ ᱵᱚᱭᱦᱟ, ᱟᱢ ᱫᱚ ᱟᱢ ᱞᱟᱹᱜᱤᱫ ᱮᱢ ᱪᱟᱞᱟᱜ ᱠᱟᱱᱟ, ᱟᱢ ᱞᱟᱹᱜᱤᱫ᱾ ᱪᱮᱫᱟᱜ ᱥᱮ ᱚᱸᱰᱮᱢ ᱪᱟᱞᱟᱣ ᱞᱮᱱᱠᱷᱟᱱ, ᱚᱸᱰᱮᱢ ᱵᱷᱤᱲ ᱞᱮᱠᱷᱟᱱ, ᱚᱸᱰᱮ ᱡᱩᱫᱤ ᱚᱱᱟ ᱠᱚ ᱧᱮᱞ ᱞᱮᱠᱷᱟᱱ ᱜᱟᱫᱮᱞ, ᱩᱱᱠᱩ ᱫᱩᱥᱢᱟᱱ ᱠᱚ, ᱛᱚ ᱟᱢ ᱦᱚᱸ ᱡᱚᱴᱮᱫ ᱞᱟᱹᱜᱤᱫ ᱡᱟᱦᱟᱸ ᱛᱤᱥ ᱠᱚ ᱵᱚᱛᱚᱨᱚᱜᱼᱟ᱾ ᱛᱚ ᱜᱟᱛᱮ ᱠᱚ, ᱱᱚᱣᱟ ᱠᱟᱛᱷᱟ ᱮᱛᱚᱦᱚᱵ ᱨᱮᱧ ᱢᱮᱱ ᱠᱮᱫ ᱛᱟᱵᱚᱱᱟ᱾ ᱛᱚᱵᱮ ᱤᱧ ᱟᱹᱰᱤ ᱫᱩᱠ ᱤᱧ ᱵᱩᱡᱷᱟᱹᱣ ᱮᱫᱟ ᱡᱮ ᱱᱤᱛ 2-3 ᱫᱤᱱ ᱜᱮ ᱯᱟᱨᱚᱢᱱᱟ ᱱᱚᱣᱟ ᱦᱳᱞᱤ ᱯᱚᱨᱚᱵᱽ, ᱡᱟᱦᱟᱸ ᱦᱤᱱᱫᱩ ᱠᱚᱣᱟᱜ ᱦᱳᱞᱤ ᱯᱚᱨᱚᱵᱽ, ᱚᱱᱟ ᱦᱳᱞᱤ ᱯᱚᱨᱚᱵᱽ ᱨᱮ ᱟᱹᱰᱤᱜᱟᱱ ᱟᱵᱚᱨᱮᱱ ᱥᱟᱱᱛᱟᱞ ᱵᱚᱭᱦᱟ ᱠᱚ ᱫᱟᱞ ᱦᱚᱪᱚ ᱟᱠᱟᱱᱟ, ᱜᱚᱡ ᱦᱚᱪᱚ ᱟᱠᱟᱱᱟ ᱠᱚ᱾ ᱧᱮᱞ ᱮᱱᱟ ᱨᱟᱸᱪᱤ ᱨᱮ, ᱡᱟᱦᱟᱸ ᱡᱷᱟᱲᱠᱷᱚᱸᱰ ᱯᱚᱱᱚᱛ ᱨᱮ ᱨᱟᱸᱪᱤ ᱨᱮᱱᱟᱜ ᱨᱟᱡᱽᱫᱷᱟᱱᱤ ᱨᱮ, ᱚᱸᱰᱮ ᱢᱤᱫᱴᱮᱱ ᱢᱩᱱᱰᱟᱹ ᱠᱚᱲᱟ ᱠᱚ ᱜᱚᱡ ᱠᱮᱫᱮᱭᱟ ᱟᱨ ᱟᱹᱰᱤᱜᱟᱱ ᱠᱚ ᱫᱟᱞ ᱟᱠᱟᱫ ᱠᱚᱣᱟ᱾ ᱟᱨ ᱚᱱᱟ ᱥᱟᱶᱛᱮ ᱟᱹᱰᱤᱜᱟᱱ ᱡᱟᱭᱜᱟ ᱨᱮ ᱚᱱᱠᱟ ᱧᱮᱞ ᱮᱱᱟ᱾ ᱟᱨ ᱟᱞᱮ ᱥᱩᱨ ᱨᱮᱜᱮ, ᱤᱧ ᱫᱚ ᱡᱟᱢᱛᱟᱲᱟ ᱡᱮᱞᱟ ᱨᱮᱱ ᱠᱟᱹᱱᱟᱹᱧ, ᱡᱟᱢᱛᱟᱲᱟ ᱡᱮᱞᱟ ᱨᱮᱱᱟᱜ ᱪᱤᱛᱨᱚᱧᱡᱚᱱ, ᱡᱟᱦᱟᱸ ᱫᱚ ᱚᱱᱟ ᱫᱚ ᱦᱟᱸᱜ ᱪᱤᱛᱨᱚᱧᱡᱚᱱ ᱨᱚᱲ ᱞᱮᱠᱷᱟᱱ ᱡᱮ ᱵᱟᱝᱜᱟᱞ ᱨᱮ ᱟᱵᱚ ᱵᱚᱱ ᱢᱮᱱᱟ ᱢᱮᱱᱟᱜ ᱪᱚ ᱪᱮᱫ ᱪᱚ, ᱢᱮᱱᱠᱷᱟᱱ ᱵᱟᱝᱜᱟᱞ ᱨᱮᱫᱚ ᱵᱟᱝ᱾ ᱚᱱᱟ ᱪᱤᱛᱨᱚᱧᱡᱚᱱ ᱡᱟᱦᱟᱸ ᱨᱮᱞᱣᱮ ᱥᱴᱮᱥᱚᱱ ᱠᱟᱱᱟ, ᱚᱱᱟ ᱫᱚ ᱡᱟᱢᱛᱟᱲᱟ ᱨᱮᱜᱮ ᱢᱮᱱᱟᱜᱼᱟ᱾ ᱟᱨ ᱚᱱᱟ ᱢᱤᱦᱤᱡᱟᱢ ᱮᱨᱤᱭᱟ ᱦᱚᱸᱞᱮ ᱟᱞᱮ ᱫᱚᱞᱮ ᱢᱮᱛᱟᱜᱼᱟ᱾ ᱟᱫᱚ ᱚᱱᱟ ᱛᱷᱟᱱᱟ ᱵᱷᱤᱛᱨᱤ ᱨᱮᱜᱮ, ᱛᱷᱟᱱᱟ ᱮᱨᱤᱭᱟ ᱨᱮ, ᱢᱟᱱᱮ ᱚᱱᱟ ᱛᱷᱟᱱᱟ ᱨᱮ, ᱚᱸᱰᱮ ᱠᱷᱚᱱ ᱛᱷᱚᱲᱟ ᱥᱟᱺᱜᱤᱧ ᱧᱚᱜ ᱨᱮ, ᱚᱸᱰᱮ ᱢᱤᱫᱴᱮᱱ ᱟᱵᱚᱨᱮᱱ ᱟᱹᱫᱤᱵᱟᱹᱥᱤ ᱠᱚᱲᱟ ᱜᱮ ᱚᱸᱰᱮ ᱠᱚ ᱫᱟᱞ ᱟᱠᱟᱫᱮᱭᱟ᱾ ᱩᱱᱠᱩ ᱫᱚ ᱦᱳᱞᱤ ᱠᱚ ᱢᱟᱱᱟᱣᱮᱫ ᱛᱟᱦᱮᱱᱟ, ᱟᱨ ᱦᱳᱞᱤ ᱢᱟᱱᱟᱣ ᱠᱚᱜᱮ ᱩᱱᱠᱩ ᱵᱟᱦᱨᱮ ᱩᱰᱩᱠ ᱠᱟᱱ ᱛᱟᱦᱮᱱᱟᱠᱚ᱾ ᱩᱱ ᱦᱤᱞᱳᱜ ᱫᱚ ᱦᱚᱲ ᱫᱚ ᱵᱟᱠᱚ ᱫᱟᱬᱟᱱ ᱠᱟᱱ ᱛᱟᱦᱮᱱᱟ᱾ ᱛᱚ ᱩᱱᱤ ᱠᱚ ᱧᱟᱢ ᱠᱮᱫᱮᱭᱟ, ᱢᱚᱴᱚᱨ ᱥᱟᱭᱠᱮᱞ ᱠᱷᱚᱱ ᱠᱚ ᱞᱮᱵᱮᱫ ᱧᱩᱨ ᱠᱮᱫᱮᱭᱟ ᱟᱨ ᱩᱱᱤ ᱠᱚ ᱫᱟᱞ ᱠᱮᱫᱮᱭᱟ, ᱩᱱᱤᱭᱟᱜ ᱠᱤᱪᱨᱤᱡ ᱦᱚᱸᱠᱚ ᱚᱲᱮᱡ ᱠᱮᱫ ᱛᱟᱭᱟ ᱠᱚ᱾ ᱢᱮᱱᱠᱷᱟᱱ ᱢᱤᱫ ᱵᱟᱨ ᱦᱚᱲ ᱠᱚ ᱛᱟᱦᱮᱸ ᱠᱟᱱᱟ ᱯᱟᱞᱮ ᱚᱸᱰᱮ, ᱩᱱᱠᱩ ᱠᱚ ᱵᱟᱧᱪᱟᱣ ᱠᱮᱫᱮ ᱛᱮ ᱩᱱᱤ ᱵᱟᱧᱪᱟᱣ ᱮᱱᱟ᱾ ᱟᱨ ᱦᱮᱞᱢᱮᱴ ᱮ ᱦᱚᱨᱚᱜ ᱠᱟᱜ ᱛᱟᱦᱮᱱᱟ, ᱚᱱᱟ ᱤᱭᱟᱹᱛᱮ ᱵᱚᱦᱚᱜ ᱠᱚᱦᱚᱸ ᱩᱱᱟᱹᱜ ᱵᱟᱝ ᱜᱷᱟᱹᱞ ᱞᱮᱱ ᱛᱟᱭᱟ᱾ ᱟᱨ ᱚᱱᱟ ᱥᱟᱶᱛᱮ ᱟᱨᱦᱚᱸ ᱚᱸᱰᱮ ᱜᱮ ᱵᱟᱨᱭᱟ ᱵᱟᱦᱨᱮ ᱠᱷᱚᱱ ᱠᱤᱱ ᱦᱤᱡᱩᱜ ᱠᱟᱱ ᱛᱟᱦᱮᱱᱟ, ᱵᱟᱥ ᱥᱴᱮᱱᱰ ᱨᱮᱠᱤᱱ ᱯᱷᱮᱰ ᱮᱱᱟ᱾ ᱚᱸᱰᱮ ᱠᱷᱚᱱ ᱪᱮᱫ ᱞᱟᱹᱜᱤᱫ ᱚᱸᱰᱮ ᱪᱮᱫ ᱦᱟᱛᱟᱣ ᱠᱤᱱ ᱪᱟᱞᱟᱣ ᱮᱱᱟ, ᱟᱨ ᱚᱸᱰᱮ ᱜᱮ ᱩᱱᱠᱩ ᱦᱳᱞᱤ ᱢᱟᱱᱟᱣ ᱠᱚ ᱩᱱᱤ ᱴᱷᱮᱱ ᱠᱚ ᱦᱮᱡ ᱮᱱᱟ᱾ ᱟᱨ ᱩᱱᱤ ᱦᱚᱸ ᱨᱚᱝ ᱠᱚ ᱞᱟᱜᱟᱣᱟᱭ ᱠᱟᱱ ᱛᱟᱦᱮᱱᱟ, ᱢᱮᱱᱠᱷᱟᱱ ᱩᱱᱤ ᱢᱮᱱ ᱠᱮᱜᱼᱟ, "ᱤᱧ ᱫᱚ ᱨᱚᱝ ᱫᱚ ᱟᱞᱚᱯᱮ ᱞᱟᱜᱟᱣᱟᱹᱧᱟ᱾" ᱚᱱᱟᱭ ᱢᱮᱱ ᱠᱮᱫ ᱥᱟᱶ ᱛᱮᱜᱮ ᱩᱱᱤ ᱠᱚ ᱫᱟᱞ ᱠᱮᱫᱮᱭᱟ᱾ ᱛᱚ ᱦᱩᱫᱤᱥ ᱯᱮ ᱵᱚᱭᱦᱟ, ᱡᱩᱫᱤ ᱱᱚᱣᱟ ᱡᱟᱭᱜᱟ ᱨᱮ ᱡᱩᱫᱤ ᱫᱤᱠᱩᱭ ᱛᱟᱦᱮᱸ ᱠᱚᱜ ᱠᱮᱭᱟ, ᱢᱟᱨᱣᱟᱲᱤ ᱛᱟᱦᱮᱸ ᱠᱚᱜ ᱠᱮᱭᱟ, ᱥᱮ ᱟᱨᱦᱚᱸ ᱢᱩᱥᱞᱟᱹᱭ ᱛᱟᱦᱮᱸ ᱠᱚᱜ ᱠᱮᱭᱟ, ᱥᱮ ᱮᱴᱟᱜ ᱡᱟᱹᱛᱤ ᱡᱩᱫᱤ ᱛᱟᱦᱮᱸ ᱠᱚᱜ ᱠᱮᱭᱟ, ᱠᱮᱴᱮᱡ ᱡᱟᱹᱛᱤ ᱡᱩᱫᱤ ᱛᱟᱦᱮᱸ ᱠᱚᱜ ᱠᱮᱭᱟ, ᱩᱱᱟᱹᱜ ᱩᱥᱟᱹᱨᱟ ᱠᱚ ᱡᱚᱴᱮᱫ ᱠᱮᱭᱟ? ᱵᱟᱠᱚ ᱡᱚᱴᱮᱫ ᱠᱮᱭᱟ᱾ ᱢᱮᱱᱠᱷᱟᱱ ᱟᱵᱚ ᱫᱚ ᱪᱮᱫᱟᱜ ᱚᱱᱠᱟ ᱠᱚ ᱡᱚᱴᱮᱫ ᱮᱫ ᱵᱚᱱᱟ? ᱜᱚᱴᱟ ᱜᱮᱵᱚᱱ ᱧᱮᱞ ᱠᱮᱭᱟ, ᱜᱚᱴᱟ ᱜᱮ᱾ ᱟᱯᱮ ᱧᱮᱞ ᱯᱮ, ᱨᱮᱜᱩᱞᱟᱨ ᱱᱤᱛ ᱦᱚᱸᱯᱮ ᱧᱮᱞᱟ, ᱟᱨᱦᱚᱸ ᱛᱷᱚᱲᱟ ᱫᱤᱱ ᱵᱟᱫ ᱦᱚᱸ ᱟᱨᱯᱮ ᱧᱮᱞᱟ ᱠᱟᱨᱪᱚ ᱚᱱᱠᱟ ᱜᱷᱚᱴᱚᱱᱟ ᱦᱩᱭᱩᱜᱼᱟ᱾ ᱟᱵᱚᱨᱮᱱ ᱠᱩᱲᱤ ᱜᱤᱫᱽᱨᱟᱹ ᱦᱚᱸ ᱟᱨᱟᱢ ᱛᱮᱠᱚ ᱡᱚᱴᱮᱫ ᱮᱫ ᱠᱚᱣᱟ, ᱟᱵᱚᱨᱮᱱ ᱜᱤᱫᱽᱨᱟᱹ ᱦᱚᱸᱠᱚ ᱡᱚᱴᱮᱫ ᱠᱚᱣᱟ, ᱵᱟᱵᱟ ᱦᱚᱲ ᱦᱚᱸᱠᱚ ᱡᱚᱴᱮᱫ ᱠᱚᱣᱟ, ᱡᱚᱛᱚ ᱦᱚᱲ᱾ ᱢᱟᱱᱮ ᱱᱟᱥᱮᱱᱟᱜ ᱛᱮᱜᱮ ᱢᱮᱱᱫᱟ, ᱟᱵᱚ ᱫᱚ ᱟᱞᱜᱟ ᱜᱮᱠᱚ ᱢᱟᱱᱟᱣ ᱟᱠᱟᱫ ᱵᱚᱱᱟ᱾ ᱟᱨ ᱟᱞᱜᱟ ᱱᱚᱣᱟ ᱠᱷᱟᱹᱛᱤᱨ ᱛᱮᱠᱚ ᱢᱟᱱᱟᱣ ᱟᱠᱟᱫ ᱵᱚᱱᱟ, ᱪᱮᱫᱟᱜ ᱥᱮ ᱟᱵᱚ ᱴᱷᱮᱱ ᱡᱩᱢᱤᱫ ᱵᱟᱹᱱᱩᱜᱼᱟ᱾ ᱟᱵᱚ ᱱᱤᱛᱚᱜ ᱡᱩᱢᱤᱫ ᱵᱟᱹᱱᱩᱜ ᱵᱚᱱᱟ᱾ ᱱᱤᱛᱚᱜ ᱚᱸᱰᱮ ᱜᱷᱚᱴᱚᱱᱟ ᱦᱩᱭ ᱠᱟᱱᱟ, ᱟᱹᱰᱤ ᱜᱟᱱ ᱦᱚᱲ ᱠᱚ ᱢᱮᱱᱮᱫᱼᱟ ᱚᱸᱰᱮ ᱜᱷᱚᱴᱚᱱᱟ ᱦᱩᱭ ᱠᱟᱱᱟ, ᱤᱧᱟᱹᱜ ᱚᱲᱟᱜ ᱨᱮᱫᱚ ᱵᱟᱝ ᱦᱩᱭ ᱠᱟᱱᱟ᱾ ᱡᱚᱠᱷᱚᱱ ᱤᱧᱟᱹᱜ ᱚᱲᱟᱜ ᱨᱮ ᱦᱩᱭᱩᱜᱼᱟ, ᱩᱱ ᱜᱷᱟᱹᱲᱤᱡ ᱤᱧᱤᱧ ᱧᱮᱞᱟ᱾ ᱪᱤᱠᱟᱹ ᱧᱮᱞᱟᱢ ᱵᱚᱭᱦᱟ? ᱟᱢ ᱢᱚᱛᱚ ᱫᱚ ᱪᱤᱠᱟᱹᱢ ᱧᱮᱞᱟ? ᱵᱟᱢ ᱧᱮᱞ ᱫᱟᱲᱮᱭᱟᱜᱼᱟ᱾ ᱟᱨ ᱚᱸᱰᱮ ᱜᱷᱚᱴᱚᱱᱟ ᱦᱩᱭ ᱠᱟᱱᱟ, ᱩᱱᱠᱩ ᱚᱸᱰᱮ ᱱᱤᱛᱚᱜ ᱠᱚ ᱧᱮᱞᱮᱫᱼᱟ, ᱟᱠᱚ ᱢᱚᱛᱚ ᱛᱮᱠᱚ ᱧᱮᱞᱮᱫᱼᱟ᱾ ᱟᱢ ᱴᱷᱮᱱ ᱡᱚᱠᱷᱚᱱ ᱜᱷᱚᱴᱚᱱᱟ ᱦᱩᱭᱩᱜᱼᱟ, ᱩᱱ ᱜᱷᱟᱹᱲᱤᱡ ᱦᱚᱸ ᱟᱢ ᱢᱚᱛᱚ ᱛᱮ ᱧᱮᱞ ᱦᱩᱭᱩᱜ ᱛᱟᱢᱟ᱾ ᱟᱨ ᱟᱢ ᱢᱚᱛᱚ ᱛᱮᱢ ᱧᱮᱞᱟ, ᱩᱱᱠᱩ ᱩᱱᱠᱩ ᱢᱚᱛᱚ ᱛᱮᱠᱚ ᱧᱮᱞᱟ, ᱦᱟᱹᱱᱠᱩ ᱦᱟᱹᱱᱠᱩ ᱢᱚᱛᱚ ᱛᱮᱠᱚ ᱧᱮᱞᱟ᱾ ᱛᱚ ᱚᱱᱟ ᱛᱮᱫᱚ ᱫᱤᱠᱩ ᱫᱚ ᱥᱮ ᱵᱟᱹᱲᱤᱡ ᱦᱚᱲ ᱫᱚ ᱵᱟᱠᱚ ᱵᱚᱛᱚᱨᱚᱜᱼᱟ᱾ ᱩᱱᱠᱩ ᱠᱚ ᱢᱮᱱᱟ, "ᱱᱩᱠᱩᱣᱟᱜ ᱡᱩᱢᱤᱫ ᱜᱮ ᱵᱟᱹᱱᱩᱜᱼᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾" ᱟᱨ ᱥᱟᱹᱨᱤ ᱜᱮ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱡᱩᱫᱤ ᱡᱟᱹᱥᱛᱤ ᱦᱚᱲ ᱵᱟᱵᱚᱱ ᱡᱩᱢᱤᱫᱚᱜᱼᱟ, ᱛᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱢᱤᱫ ᱦᱚᱲ ᱛᱮᱫᱚ ᱨᱳᱰ ᱫᱚ ᱵᱟᱢ ᱡᱟᱢ ᱫᱟᱲᱮᱭᱟᱜᱼᱟ᱾ ᱟᱹᱰᱤ ᱜᱟᱱ ᱦᱚᱲᱮᱢ ᱛᱟᱦᱮᱱᱟ, ᱛᱚᱵᱮ ᱜᱮ ᱨᱳᱰᱮᱢ ᱡᱟᱢ ᱫᱟᱲᱮᱭᱟᱜᱼᱟ᱾ ᱟᱨ ᱢᱤᱫ ᱵᱟᱨ ᱦᱚᱲ ᱛᱮᱫᱚ ᱠᱳᱨᱴ ᱨᱮᱦᱚᱸ ᱵᱟᱢ ᱞᱟᱹᱲᱦᱟᱹᱭ ᱫᱟᱲᱮᱭᱟᱜᱼᱟ᱾ ᱪᱮᱫᱟᱜ ᱥᱮ ᱟᱢ ᱞᱟᱹᱲᱦᱟᱹᱭ ᱞᱟᱹᱲᱦᱟᱹᱭ ᱛᱮ ᱟᱢᱟᱜ ᱴᱟᱠᱟ ᱯᱩᱭᱥᱟᱹ ᱠᱚ ᱥᱟᱱᱟᱢ ᱪᱟᱵᱟᱜ ᱛᱟᱢᱟ᱾ ᱛᱚ ᱚᱱᱟ ᱤᱭᱟᱹᱛᱮ ᱟᱵᱚ ᱡᱩᱢᱤᱫᱚᱜ ᱦᱩᱭᱩᱜ ᱛᱟᱦᱮᱱᱟ, ᱢᱤᱫ ᱴᱷᱮᱜᱚᱜ ᱦᱩᱭᱩᱜ ᱛᱟᱵᱚᱱᱟ ᱟᱵᱚ᱾ ᱱᱤᱛᱚᱜ ᱟᱹᱰᱤ ᱜᱟᱱ ᱵᱚᱱ ᱵᱷᱮᱜᱟᱨ ᱟᱠᱟᱱᱟ, ᱦᱟᱱᱛᱮ ᱱᱟᱛᱮ, ᱦᱟᱱᱛᱮ ᱱᱟᱛᱮ ᱵᱚᱱ ᱪᱟᱞᱟᱣ ᱪᱟᱵᱟᱣ ᱟᱠᱟᱱᱟ᱾ ᱟᱨ ᱟᱹᱰᱤ ᱜᱟᱱ ᱦᱚᱲ ᱱᱚᱣᱟ ᱠᱚ ᱦᱩᱫᱤᱥᱮᱫ ᱛᱟᱵᱚᱱᱟ ᱡᱮ ᱟᱞᱮ ᱫᱚᱞᱮ ᱵᱟᱧᱪᱟᱣ ᱟᱠᱟᱱ ᱜᱮᱭᱟ, ᱤᱧ ᱫᱚᱧ ᱪᱟᱥᱵᱟᱥ ᱮᱫᱟ, ᱵᱟᱧᱪᱟᱣ ᱟᱠᱟᱱᱟᱹᱧ, ᱤᱧ ᱫᱚᱧ ᱪᱟᱹᱠᱨᱤ ᱠᱟᱱᱟ, ᱤᱧ ᱫᱚ ᱡᱟᱦᱟᱱ ᱫᱚᱨᱠᱟᱨ ᱵᱟᱹᱱᱩᱜ ᱛᱤᱧᱟᱹ ᱮᱴᱟᱜ ᱦᱚᱲ ᱥᱟᱞᱟᱜ, ᱤᱧ ᱫᱚ ᱟᱹᱰᱤ ᱢᱟᱨᱟᱝ ᱵᱤᱡᱽᱱᱮᱥ ᱢᱮᱱᱟᱜ ᱛᱤᱧᱟᱹ, ᱤᱧ ᱫᱚ ᱦᱚᱲ ᱥᱟᱞᱟᱜ ᱫᱚᱨᱠᱟᱨ ᱵᱟᱹᱱᱩᱜ ᱛᱤᱧᱟᱹ, ᱤᱧ ᱴᱷᱮᱱ ᱫᱚ ᱥᱚᱢᱚᱭ ᱵᱟᱹᱱᱩᱜᱼᱟ᱾ ᱟᱹᱰᱤ ᱜᱟᱱ ᱦᱚᱲ ᱟᱭᱢᱟ ᱨᱚᱠᱚᱢ ᱠᱚ ᱦᱩᱫᱤᱥᱮᱫ ᱛᱟᱵᱚᱱᱟ᱾ ᱢᱮᱱᱠᱷᱟᱱ ᱟᱢ ᱴᱷᱮᱱ ᱡᱚᱠᱷᱚᱱ ᱯᱨᱚᱵᱞᱮᱢ ᱱᱚᱝᱠᱟᱱᱟᱜ ᱦᱤᱡᱩᱜᱼᱟ, ᱛᱚᱠᱷᱚᱱ ᱫᱚ ᱥᱚᱢᱟᱡᱽ ᱜᱮᱢ ᱯᱟᱱᱛᱮ ᱵᱟᱲᱟᱭ ᱜᱮᱭᱟ, ᱥᱚᱢᱟᱡᱽ ᱜᱮᱢ ᱥᱮᱸᱫᱽᱨᱟ ᱵᱟᱲᱟᱭ ᱜᱮᱭᱟ ᱡᱮ ᱚᱠᱟᱭᱮᱱᱟᱭ, ᱴᱟᱹᱢᱰᱟᱹᱣ ᱵᱟᱲᱟᱭ ᱜᱮᱭᱟᱢ ᱥᱚᱢᱟᱡᱽ᱾ ᱢᱮᱱᱠᱷᱟᱱ ᱩᱱ ᱜᱷᱟᱹᱲᱤᱡ ᱫᱚ ᱥᱚᱢᱟᱡᱽ ᱫᱚ ᱚᱠᱟᱨᱮᱢ ᱧᱟᱢᱮᱭᱟ? ᱟᱢ ᱢᱟ ᱥᱚᱢᱟᱡᱽ ᱢᱟ ᱞᱟᱦᱟ ᱨᱮᱜᱮᱢ ᱟᱫ ᱟᱠᱟᱫᱮ᱾ ᱛᱚ ᱚᱱᱟ ᱤᱭᱟᱹᱛᱮ ᱥᱚᱢᱟᱡᱽ ᱟᱞᱚᱢ ᱟᱫᱮᱭᱟ, ᱥᱚᱢᱟᱡᱽ ᱥᱟᱶᱛᱮ ᱛᱟᱦᱮᱱ ᱢᱮ᱾ ᱥᱚᱢᱟᱡᱽ ᱨᱮᱱ ᱦᱚᱲ ᱡᱟᱦᱟᱸ ᱛᱤᱨᱮ ᱡᱟᱦᱟᱸ ᱴᱷᱮᱡ ᱠᱚ ᱢᱚᱱᱮᱭᱟ ᱚᱸᱰᱮ ᱪᱟᱞᱟᱜ ᱢᱮ᱾ ᱟᱨ ᱢᱤᱫᱴᱮᱱ ᱠᱟᱛᱷᱟ ᱤᱧ ᱞᱟᱹᱭ ᱯᱮ ᱠᱟᱱ ᱛᱟᱵᱚᱱᱟ ᱡᱮ ᱟᱵᱚᱣᱟᱜ ᱫᱷᱚᱨᱚᱢ ᱫᱚ, ᱟᱵᱚᱣᱟᱜ ᱟᱹᱨᱤᱪᱟᱹᱞᱤ ᱫᱚ ᱥᱟᱱᱟᱢ ᱠᱷᱚᱱ ᱥᱚᱨᱚᱥ ᱟᱹᱨᱤᱪᱟᱹᱞᱤ ᱠᱟᱱ ᱛᱟᱵᱚᱱᱟ᱾ ᱟᱵᱚᱣᱟᱜ ᱟᱹᱨᱤᱪᱟᱹᱞᱤ ᱨᱮ ᱱᱚᱣᱟ ᱠᱚ ᱢᱮᱱ ᱠᱟᱫᱟ ᱡᱮ ᱵᱟᱦᱟ ᱨᱮ ᱡᱟᱦᱟᱸ ᱯᱨᱚᱠᱨᱤᱛᱤ ᱵᱚᱱ ᱵᱚᱸᱜᱟᱣᱟᱜ ᱠᱟᱱᱟ, ᱟᱵᱚ ᱫᱚ ᱫᱟᱨᱮ ᱱᱟᱹᱲᱤ ᱚᱛ ᱦᱟᱥᱟ ᱵᱚᱱ ᱵᱚᱸᱜᱟᱣᱟᱜ ᱠᱟᱱᱟ᱾ ᱚᱱᱟ ᱥᱟᱶᱛᱮ ᱡᱟᱦᱟᱸ ᱢᱤᱫᱴᱮᱱ ᱱᱟᱥᱮᱱᱟᱜ ᱢᱤᱫᱚᱜ ᱫᱚ ᱱᱚᱣᱟ ᱢᱤᱫᱚᱜ ᱠᱟᱱ ᱛᱟᱵᱚᱱᱟ ᱫᱤᱠᱩ ᱥᱟᱞᱟᱜ᱾ ᱫᱤᱠᱩ ᱦᱳᱞᱤ ᱠᱚ ᱠᱷᱮᱞᱳᱜ ᱛᱟᱦᱮᱱᱟ, ᱢᱮᱱᱠᱷᱟᱱ ᱟᱵᱚ ᱫᱚ ᱦᱳᱞᱤ ᱫᱚ ᱵᱟᱝ, ᱟᱵᱚ ᱫᱚᱵᱚᱱ ᱵᱟᱦᱟ ᱫᱟᱜᱚᱜ ᱛᱟᱦᱮᱱᱟ᱾ ᱢᱤᱫ ᱮᱴᱟᱜ ᱦᱚᱲ ᱨᱮ ᱫᱟᱜ ᱵᱚᱱ ᱫᱩᱞ ᱛᱟᱦᱮᱱᱟ, ᱫᱩᱞ ᱡᱚᱝᱟᱱ ᱛᱟᱦᱮᱱᱟ᱾ ᱟᱫᱚ ᱟᱵᱚ ᱫᱚ ᱥᱟᱹᱜᱟᱹᱭ ᱨᱮ ᱫᱟᱜ ᱵᱚᱱ ᱫᱩᱞ ᱡᱚᱝᱟᱱ ᱛᱟᱦᱮᱱᱟ, ᱡᱟᱦᱟᱱ ᱵᱮᱥᱟᱹᱜᱟᱹᱭ ᱨᱮᱫᱚ ᱵᱟᱝ᱾ ᱚᱱᱟ ᱥᱟᱶᱛᱮ ᱡᱟᱦᱟᱸᱭ ᱡᱩᱫᱤ ᱢᱚᱱᱮᱭᱮᱜᱼᱟ ᱟᱢ ᱥᱟᱞᱟᱜ ᱵᱟᱦᱟ ᱫᱟᱜᱚᱜ ᱨᱮᱱᱟᱜ, ᱩᱱᱤ ᱜᱮᱢ ᱵᱟᱦᱟ ᱫᱟᱜ ᱫᱟᱲᱮᱭᱟᱭᱟ, ᱮᱴᱟᱜ ᱠᱚᱫᱚ ᱵᱟᱝ᱾ ᱢᱮᱱᱠᱷᱟᱱ ᱫᱤᱠᱩᱣᱟᱜ ᱫᱚ ᱱᱚᱝᱠᱟ ᱢᱮᱱᱟᱜ ᱛᱟᱠᱚᱣᱟ ᱡᱮ ᱡᱟᱦᱟᱸᱭ ᱥᱟᱞᱟᱜ ᱜᱮ ᱦᱳᱞᱤ ᱠᱷᱮᱞᱳᱜ ᱠᱟᱱᱟᱭ᱾ ᱟᱨ ᱱᱤᱛᱚᱜ ᱱᱚᱝᱠᱟ ᱩᱱᱠᱩᱣᱟᱜ ᱨᱮ ᱵᱮᱱᱟᱣ ᱠᱟᱱᱟ, ᱩᱱᱠᱩᱣᱟᱜ ᱨᱮ ᱯᱷᱮᱥᱚᱱ ᱱᱚᱝᱠᱟ ᱵᱮᱱᱟᱣ ᱠᱟᱱᱟ ᱡᱮ ᱡᱟᱦᱟᱸ ᱨᱮᱜᱮ ᱡᱟᱦᱟᱸᱭ ᱜᱮᱭ ᱞᱟᱜᱟᱣ ᱟᱫᱮᱭᱟ, ᱢᱮᱱᱠᱷᱟᱱ ᱚᱱᱟ ᱫᱚ ᱵᱟᱝ ᱠᱟᱱᱟ᱾ ᱤᱧ ᱢᱟᱧ ᱢᱮᱱᱮᱫ ᱯᱟᱞᱮ ᱩᱱᱠᱩᱣᱟᱜ ᱦᱚᱸ ᱚᱱᱟ ᱫᱚ ᱵᱟᱝ ᱠᱟᱱᱟ᱾ ᱦᱮᱸ, ᱱᱚᱣᱟ ᱫᱚ ᱦᱩᱭ ᱫᱟᱲᱮᱭᱟᱜᱼᱟ ᱡᱮ ᱡᱚᱛᱚ ᱦᱚᱲ ᱠᱚ ᱡᱚᱫ ᱫᱟᱲᱮᱭᱟᱠᱚᱣᱟ, ᱟᱡᱨᱮᱱ ᱜᱚ ᱵᱟᱵᱟ ᱡᱚᱛᱚ ᱦᱚᱲ ᱜᱮ ᱥᱚᱸᱜᱮ ᱛᱮ ᱩᱱᱠᱩ ᱫᱚ ᱦᱳᱞᱤ ᱠᱚ ᱠᱷᱮᱞᱳᱜᱼᱟ᱾ ᱢᱮᱱᱠᱷᱟᱱ ᱡᱮ ᱚᱱᱠᱟ ᱡᱟᱦᱟᱸᱭ ᱜᱮ ᱡᱮ ᱨᱳᱰ ᱨᱮ ᱪᱟᱞᱟᱜ ᱠᱟᱱᱟ ᱩᱱᱤ ᱜᱮ ᱨᱚᱝ ᱮ ᱞᱟᱜᱟᱣ ᱟᱫᱮᱭᱟ᱾ ᱢᱟᱱᱮ ᱩᱱᱠᱩᱣᱟᱜ ᱚᱠᱟ ᱞᱮᱠᱟ ᱵᱟᱹᱲᱤᱡ ᱪᱟᱵᱟᱣ ᱟᱠᱟᱱ ᱛᱟᱠᱚᱣᱟ, ᱱᱤᱛᱚᱜ ᱟᱹᱰᱤ ᱡᱟᱹᱥᱛᱤ ᱵᱟᱹᱲᱤᱡ ᱪᱟᱵᱟᱣ ᱟᱠᱟᱱ ᱛᱟᱠᱚᱣᱟ᱾ ᱛᱚ ᱚᱱᱠᱟ ᱩᱱᱠᱩ ᱦᱚᱸ ᱥᱩᱫᱷᱟᱨ ᱨᱮᱱᱟᱜ ᱞᱟᱹᱠᱛᱤ ᱢᱮᱱᱟᱜ ᱛᱟᱠᱚᱣᱟ᱾ ᱱᱚᱣᱟ ᱫᱚ ᱮᱠᱫᱚᱢ ᱯᱩᱨᱟᱹᱯᱩᱨᱤ ᱥᱩᱫᱷᱟᱨ ᱨᱮᱱᱟᱜ ᱞᱟᱹᱠᱛᱤ ᱢᱮᱱᱟᱜ ᱛᱟᱠᱚᱣᱟ᱾ ᱢᱮᱱᱠᱷᱟᱱ ᱩᱱᱠᱩ ᱠᱚ ᱥᱩᱫᱷᱟᱹᱨᱟ ᱵᱟᱠᱚ ᱥᱩᱫᱷᱟᱹᱨᱟ, ᱚᱱᱟ ᱫᱚ ᱟᱠᱚ ᱴᱷᱮᱱ ᱢᱮᱱᱟᱜᱼᱟ᱾ ᱢᱮᱱᱠᱷᱟᱱ ᱟᱵᱚ ᱪᱮᱛᱟᱱ ᱨᱮᱫᱚ ᱡᱮᱢᱚᱱ ᱱᱟᱦᱟᱪᱟᱨ ᱵᱟᱠᱚ ᱠᱟᱹᱢᱤ ᱫᱟᱲᱮᱭᱟᱜ, ᱱᱚᱝᱠᱟ ᱟᱵᱚ ᱵᱚᱱ ᱩᱯᱟᱹᱭ ᱢᱟ᱾ ᱱᱮᱥ ᱩᱱᱤ ᱚᱱᱟ ᱠᱷᱟᱹᱛᱤᱨ ᱛᱮ, ᱦᱳᱞᱤ ᱠᱷᱟᱹᱛᱤᱨ ᱛᱮᱠᱚ ᱫᱟᱞ ᱠᱮᱫᱮᱭᱟ ᱥᱮ ᱟᱨᱦᱚᱸ ᱠᱚ ᱫᱟᱞ ᱠᱮᱫ ᱠᱚ ᱛᱟᱵᱚᱱᱟ ᱟᱹᱰᱤ ᱜᱟᱱ ᱡᱟᱭᱜᱟ ᱴᱷᱮᱱ, ᱟᱹᱰᱤ ᱜᱟᱱ ᱡᱟᱭᱜᱟ ᱨᱮᱠᱚ ᱫᱟᱞ ᱠᱮᱫ ᱠᱚ ᱛᱟᱵᱚᱱᱟ᱾ ᱡᱮᱢᱚᱱ ᱱᱚᱣᱟ ᱫᱚ ᱟᱜᱽᱞᱟ ᱥᱟᱞ ᱵᱟᱝ ᱦᱩᱭᱩᱜ ᱢᱟ, ᱚᱱᱟ ᱞᱟᱹᱜᱤᱫ ᱫᱮᱵᱚᱱ ᱟᱱᱫᱳᱞᱚᱱᱟ᱾ ᱫᱮ ᱩᱱᱤ ᱡᱟᱦᱟᱸ ᱱᱤᱛᱮ ᱚᱸᱰᱮ ᱠᱚ ᱫᱟᱞ ᱟᱠᱟᱫ ᱠᱚᱣᱟ, ᱚᱱᱟ ᱧᱩᱛᱩᱢ ᱛᱮᱜᱮ, ᱚᱱᱟ ᱵᱟᱦᱟᱱᱟ ᱛᱮᱜᱮ ᱠᱟᱛᱷᱟ ᱞᱟᱦᱟ ᱥᱮᱫ ᱵᱚᱱ ᱨᱟᱠᱟᱵᱟ ᱱᱤᱛᱚᱜ᱾ ᱟᱨ ᱱᱚᱣᱟ ᱟᱵᱚ ᱱᱚᱣᱟ ᱥᱚᱨᱠᱟᱨ ᱴᱷᱮᱱ ᱢᱮᱥᱮᱡᱽ ᱵᱚᱱ ᱤᱫᱤᱭᱟ ᱡᱮ ᱱᱮᱠᱥᱴ ᱵᱚᱪᱷᱚᱨ ᱠᱷᱚᱱ ᱫᱚ ᱡᱮᱢᱚᱱ ᱱᱚᱝᱠᱟ ᱫᱚ ᱵᱟᱝ ᱦᱩᱭᱩᱜ᱾ ᱟᱵᱚ ᱪᱟᱦᱮ ᱦᱳᱞᱤ ᱠᱟᱱ, ᱪᱟᱦᱮ ᱡᱟᱦᱟᱱᱟᱜ ᱯᱚᱨᱚᱵᱽ ᱠᱟᱱ ᱜᱮ, ᱟᱠᱚᱣᱟᱜ ᱯᱚᱨᱚᱵᱽ ᱠᱟᱱᱟ, ᱟᱠᱚ ᱠᱚ ᱢᱟᱱᱟᱣᱟ᱾ ᱟᱵᱚ ᱫᱚ ᱪᱮᱫ ᱚᱱᱟ ᱨᱮᱫᱚ? ᱟᱵᱚ ᱫᱚ ᱪᱮᱫᱟᱜ ᱫᱟᱬᱟᱱ ᱠᱚ ᱢᱟᱱᱟ ᱵᱚᱱᱟ? ᱡᱮᱢᱚᱱ ᱟᱵᱚ ᱦᱚᱸ ᱟᱵᱚᱣᱟᱜ ᱯᱚᱨᱚᱵᱽ ᱨᱮ ᱟᱵᱚ ᱚᱠᱚᱭ ᱜᱮ ᱫᱟᱬᱟ ᱵᱟᱵᱚᱱ ᱢᱟᱱᱟᱭᱮᱫ ᱠᱚᱣᱟ᱾ ᱟᱵᱚᱣᱟᱜ ᱯᱚᱨᱚᱵᱽ ᱨᱮ, ᱟᱵᱚ ᱟᱛᱳ ᱨᱮ ᱥᱚᱦᱨᱟᱭ ᱠᱚᱨᱮ ᱢᱩᱥᱞᱟᱹ ᱠᱚ ᱦᱤᱡᱩᱜ ᱠᱟᱱᱟ, ᱮᱴᱟᱜ ᱥᱩᱱᱤ ᱠᱚ ᱦᱤᱡᱩᱜ ᱠᱟᱱᱟ, ᱫᱤᱠᱩ ᱠᱚ ᱦᱤᱡᱩᱜ ᱠᱟᱱᱟ, ᱟᱵᱚ ᱪᱮᱫ ᱦᱚᱸ ᱵᱟᱵᱚᱱ ᱢᱮᱛᱟ ᱠᱚ ᱠᱟᱱᱟ᱾ ᱟᱨ ᱢᱚᱡᱽ ᱜᱮᱵᱚᱱ ᱜᱟᱞᱢᱟᱨᱟᱜ ᱠᱟᱱᱟ᱾ ᱢᱮᱱᱠᱷᱟᱱ ᱟᱠᱚ ᱫᱚ ᱟᱠᱚᱣᱟᱜ ᱯᱚᱨᱚᱵᱽ ᱨᱮ ᱪᱤᱠᱟᱹᱛᱮ ᱟᱵᱚ ᱠᱚ ᱢᱟᱱᱟ ᱵᱚᱱᱟ ᱦᱚ? ᱪᱮᱫ ᱠᱷᱟᱹᱛᱤᱨ ᱛᱮ ᱟᱵᱚ ᱠᱚ ᱢᱟᱱᱟ ᱵᱚᱱᱟ? ᱟᱵᱚ ᱜᱚᱴᱟ ᱵᱚᱱ ᱫᱟᱬᱟ ᱫᱟᱲᱮᱜ ᱜᱮᱭᱟ᱾ ᱢᱤᱫ ᱵᱟᱨ ᱦᱚᱲ ᱱᱚᱣᱟ ᱠᱚ ᱢᱮᱱᱮᱫ ᱛᱟᱵᱚᱱᱟ ᱡᱮ ᱪᱮᱫ ᱠᱷᱟᱹᱛᱤᱨ ᱩᱱᱤ ᱫᱚ ᱚᱱᱟᱭ ᱪᱟᱞᱟᱣ ᱟᱠᱟᱱ ᱛᱟᱦᱮᱱᱟ, ᱦᱳᱞᱤ ᱫᱤᱱ ᱠᱟᱱᱟ, ᱪᱮᱫ ᱠᱷᱟᱹᱛᱤᱨ ᱵᱟᱦᱨᱮ ᱪᱟᱞᱟᱣ ᱟᱠᱟᱱ ᱛᱟᱦᱮᱱᱟ, ᱪᱮᱫ ᱠᱷᱟᱹᱛᱤᱨ ᱵᱟᱭ ᱪᱟᱞᱟᱜᱼᱟ ᱦᱚ? ᱟᱭᱟᱜ ᱠᱟᱢ ᱠᱟᱱ ᱛᱟᱭᱟ, ᱠᱚᱴᱷᱤᱱ ᱵᱟᱭ ᱪᱟᱞᱟᱜᱼᱟ? ᱠᱤᱭᱩ ᱱᱟᱦᱤ ᱡᱟᱭᱮᱜᱟ ᱵᱚ? ᱢᱤᱫ ᱵᱟᱨ ᱦᱚᱲ ᱱᱚᱝᱠᱟ ᱦᱚᱸ ᱢᱮᱱᱟᱜ ᱠᱚᱣᱟ ᱟᱵᱚ ᱥᱚᱢᱟᱡᱽ ᱨᱮᱱ ᱥᱮ ᱮᱴᱟᱜ ᱥᱚᱢᱟᱡᱽ ᱨᱮᱱ ᱦᱚᱸ, ᱡᱮ ᱩᱱᱠᱩ ᱰᱮᱞᱤ ᱠᱚ ᱠᱟᱹᱢᱤᱭᱟ ᱛᱚᱵᱮ ᱜᱮ ᱩᱱᱠᱩ ᱠᱚ ᱵᱟᱧᱪᱟᱣ ᱫᱟᱲᱮᱭᱟᱜᱼᱟ, ᱵᱟᱝᱠᱷᱟᱱ ᱫᱚ ᱵᱟᱝᱠᱚ ᱵᱟᱧᱪᱟᱣ ᱫᱟᱲᱮᱭᱟᱜᱼᱟ᱾ ᱪᱮᱫᱟᱜ ᱥᱮ ᱩᱱᱠᱩᱣᱟᱜ ᱢᱤᱫ ᱫᱤᱱ ᱨᱮᱱᱟᱜ ᱜᱮ ᱡᱚᱢ ᱛᱟᱦᱮᱱ ᱠᱟᱱᱟ, ᱫᱚᱥᱟᱨ ᱫᱤᱱ ᱩᱱᱤ ᱠᱟᱹᱢᱤ ᱠᱟᱛᱮ ᱡᱚᱢ ᱦᱩᱭᱩᱜ ᱛᱟᱭᱟ᱾ ᱛᱚ ᱩᱱᱤ ᱡᱩᱫᱤ ᱫᱚᱥᱟᱨ ᱦᱤᱞᱳᱜ ᱡᱩᱫᱤ ᱟᱢ ᱫᱷᱚᱨᱚᱢ ᱧᱩᱛᱩᱢ ᱛᱮ, ᱯᱚᱨᱚᱵᱽ ᱧᱩᱛᱩᱢ ᱛᱮ ᱡᱩᱫᱤ ᱠᱟᱹᱢᱤ ᱵᱟᱢ ᱪᱟᱞᱟᱣ ᱦᱚᱪᱚᱣᱟᱭ ᱠᱟᱱᱟ, ᱵᱟᱭ ᱪᱟᱞᱟᱜ ᱠᱟᱱᱟ, ᱩᱱᱤᱭᱟᱜ ᱟᱢᱟᱜ, ᱟᱭᱟᱜ ᱯᱚᱨᱚᱵᱽ ᱢᱟ ᱵᱟᱝ ᱠᱟᱱ᱾ ᱟᱢ ᱢᱟ ᱯᱚᱨᱚᱵᱽ ᱠᱟᱱ ᱛᱮᱢ ᱡᱚᱜᱟᱲ ᱟᱠᱟᱫᱟ, ᱢᱮᱱᱠᱷᱟᱱ ᱩᱱᱤ ᱛᱚ ᱵᱟᱭ ᱡᱚᱜᱟᱲ ᱟᱠᱟᱫᱟ᱾ ᱟᱨ ᱩᱱᱤ ᱡᱩᱫᱤ ᱵᱟᱢ ᱪᱟᱞᱟᱣ ᱦᱚᱪᱚᱣᱟᱭ ᱠᱟᱱᱟ ᱵᱟᱡᱟᱨ, ᱠᱟᱹᱢᱤ ᱵᱟᱢ ᱪᱟᱞᱟᱣ ᱦᱚᱪᱚᱣᱟᱭ ᱠᱟᱱᱟ, ᱟᱢᱟᱜ ᱫᱷᱚᱨᱚᱢ ᱵᱟᱦᱟᱱᱟ ᱛᱮ, ᱟᱢᱟᱜ ᱯᱚᱨᱚᱵᱽ ᱵᱟᱦᱟᱱᱟ ᱛᱮ, ᱛᱚ ᱩᱱᱤ ᱫᱚ ᱪᱤᱠᱟ ᱠᱟᱛᱮ ᱵᱟᱧᱪᱟᱜᱼᱟ ᱦᱳ? ᱛᱚ ᱚᱱᱟ ᱤᱭᱟᱹᱛᱮ ᱡᱟᱦᱟᱸᱭ ᱡᱩᱫᱤ ᱥᱟᱱᱛᱟᱞᱤ ᱡᱩᱫᱤ ᱯᱮ ᱵᱩᱡᱷᱟᱹᱣ ᱮᱫᱟ, ᱡᱟᱦᱟᱸᱭ ᱫᱤᱠᱩ ᱠᱚ ᱢᱮᱱᱟᱜ ᱯᱮᱭᱟ ᱱᱚᱣᱟ ᱵᱷᱤᱰᱤᱭᱳ ᱨᱮ, ᱛᱚ ᱯᱞᱤᱡᱽ ᱟᱯᱮ ᱵᱩᱡᱷᱟᱹᱣ ᱛᱟᱵᱚᱱ ᱯᱮ, ᱟᱨ ᱱᱚᱣᱟ ᱟᱯᱮ ᱥᱚᱢᱟᱡᱽ ᱛᱟᱞᱟ ᱨᱮᱦᱚᱸ ᱱᱚᱣᱟ ᱠᱟᱛᱷᱟ ᱤᱫᱤᱭ ᱯᱮ ᱡᱮ ᱮᱴᱟᱜ ᱥᱚᱢᱟᱡᱽ ᱨᱮᱱ ᱫᱚ ᱵᱟᱵᱚᱱ ᱢᱟᱱᱟ ᱠᱚᱣᱟ, ᱪᱟᱦᱮ ᱢᱩᱥᱞᱤᱢ ᱠᱟᱱᱟᱭ, ᱪᱟᱦᱮ ᱟᱹᱫᱤᱵᱟᱹᱥᱤ ᱠᱟᱱᱟᱭ, ᱪᱟᱦᱮ ᱥᱤᱠᱷ ᱠᱟᱱᱟᱭ, ᱩᱱᱠᱩᱣᱟᱜ ᱦᱚᱸ ᱵᱟᱧᱪᱟᱜ ᱨᱮᱱᱟᱜ ᱚᱫᱷᱤᱠᱟᱨ ᱢᱮᱱᱟᱜ ᱛᱟᱠᱚᱣᱟ, ᱩᱱᱠᱩ ᱦᱚᱸ ᱠᱟᱹᱢᱤ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱟᱵᱚᱣᱟᱜ ᱯᱚᱨᱚᱵᱽ ᱠᱟᱱᱟ, ᱟᱵᱚ ᱵᱚᱱ ᱢᱟᱱᱟᱣᱟ᱾ ᱡᱟᱦᱟᱸᱭᱮ ᱢᱚᱱᱮᱭᱟ ᱩᱱᱤᱭ ᱢᱟᱱᱟᱣᱟ᱾ ᱦᱩᱭ ᱫᱟᱲᱮᱭᱟᱜᱼᱟ ᱟᱞᱮ ᱦᱚᱸ ᱟᱯᱮ ᱥᱟᱞᱟᱜ ᱞᱮ ᱢᱟᱱᱟᱣ ᱫᱟᱲᱮᱭᱟᱜᱼᱟ, ᱢᱮᱱᱠᱷᱟᱱ ᱟᱞᱮᱭᱟᱜ ᱢᱟᱨᱡᱤ, ᱡᱟᱦᱟᱸᱭ ᱢᱚᱱᱮᱭᱟ ᱩᱱᱤ ᱜᱮ, ᱡᱟᱦᱟᱸᱭ ᱵᱟᱭ ᱢᱚᱱᱮᱭᱟ ᱫᱚ ᱩᱱᱤ ᱫᱚ, ᱡᱟᱦᱟᱸᱭ ᱨᱚᱝ ᱞᱟᱜᱟᱣ ᱵᱟᱝ ᱪᱟᱞᱟᱜ ᱠᱟᱱ ᱛᱟᱭᱟ ᱵᱷᱟᱭ, ᱩᱱᱤ ᱡᱟᱦᱟᱸᱭ ᱨᱚᱝ ᱵᱟᱝ ᱞᱟᱜᱟᱣ ᱥᱟᱱᱟᱭᱮᱫᱮ ᱠᱟᱱᱟ, ᱩᱱᱤ ᱫᱚ ᱪᱮᱫᱟᱜ ᱮᱢ ᱞᱟᱜᱟᱣᱮᱭᱟ? ᱟᱡ ᱡᱩᱫᱤ ᱢᱚᱱᱮᱭᱟ ᱛᱚᱵᱮ ᱞᱟᱜᱟᱣ ᱫᱟᱲᱮᱭᱟᱜᱼᱟ, ᱩᱱᱤ ᱠᱷᱮᱞᱳᱰ ᱫᱟᱲᱮᱭᱟᱜᱼᱟ᱾ ᱢᱮᱱᱠᱷᱟᱱ ᱡᱩᱫᱤ ᱵᱟᱭ ᱢᱚᱱᱮᱭᱮᱫᱟ, ᱩᱱᱤ ᱫᱚ ᱡᱚᱵᱚᱨᱡᱚᱥᱛᱤ ᱪᱮᱫᱟᱜ ᱮᱢ ᱞᱟᱜᱟᱣᱮᱭᱟ? ᱨᱳᱰ ᱛᱮ ᱪᱟᱞᱟᱜ ᱦᱚᱲ ᱪᱮᱫᱟᱜ ᱮᱢ ᱞᱟᱜᱟᱣᱮᱭᱟ? ᱱᱚᱜᱼᱚ ᱱᱤᱭᱟᱹ ᱟᱹᱰᱤ ᱵᱟᱹᱲᱤᱡ ᱩᱱᱠᱩᱣᱟᱜ ᱦᱮᱣᱟ ᱠᱟᱱ ᱛᱟᱠᱚᱣᱟ, ᱟᱹᱰᱤ ᱵᱟᱹᱲᱤᱡ ᱠᱟᱱ ᱛᱟᱠᱚᱣᱟ᱾ ᱛᱚ ᱚᱱᱟ ᱤᱭᱟᱹᱛᱮ ᱟᱵᱚ ᱱᱤᱝᱠᱟ ᱵᱚᱱ ᱟᱱᱫᱳᱞᱚᱱᱟ, ᱱᱤᱝᱠᱟ ᱵᱚᱱ ᱟᱱᱫᱳᱞᱚᱱᱟ, ᱱᱤᱝᱠᱟ ᱵᱚᱱ ᱟᱵᱚ ᱵᱚᱱ ᱠᱟᱛᱷᱟ ᱵᱚᱱ ᱨᱟᱠᱟᱵᱟ ᱡᱮ ᱱᱮᱠᱥᱴ ᱵᱚᱪᱷᱚᱨ ᱠᱷᱚᱱ ᱡᱮᱢᱚᱱ ᱱᱚᱣᱟ ᱦᱳᱞᱤ ᱠᱚᱨᱮ ᱟᱵᱚ ᱵᱟᱠᱚ ᱯᱟᱨᱮᱥᱟᱱ ᱵᱚᱱ ᱢᱟ, ᱚᱠᱚᱭ ᱮᱴᱟᱜ ᱦᱚᱲ ᱜᱮ ᱵᱟᱠᱚ ᱯᱟᱨᱮᱥᱟᱱ ᱠᱚᱢᱟ, ᱩᱱᱠᱩ ᱟᱠᱚ ᱛᱟᱞᱟ ᱨᱮᱜᱮ ᱡᱮᱢᱚᱱ ᱠᱚ ᱠᱷᱮᱞᱳᱰ ᱢᱟ, ᱱᱚᱝᱠᱟ ᱠᱟᱛᱷᱟ ᱤᱫᱤ ᱨᱮᱱᱟᱜ ᱵᱚᱱ ᱠᱩᱨᱩᱢᱩᱴᱩᱭ ᱛᱟᱵᱚᱱᱟ᱾ ᱛᱚ ᱡᱚᱛᱚ ᱜᱮ ᱡᱟᱦᱟᱸ ᱛᱤᱱᱟᱹᱜ ᱜᱮ ᱤᱭᱩᱴᱩᱵᱟᱨ ᱵᱚᱭᱦᱟ ᱢᱮᱱᱟᱜ ᱯᱮ ᱛᱟᱵᱚᱱᱟ, ᱟᱯᱮ ᱠᱚ ᱤᱧ ᱢᱮᱛᱟ ᱯᱮ ᱛᱟᱵᱚᱱᱟ ᱡᱮ ᱠᱟᱛᱷᱟ ᱨᱟᱠᱟᱵ ᱛᱟᱵᱚᱱ ᱯᱮ ᱱᱚᱣᱟ, ᱟᱯᱮ ᱠᱟᱛᱷᱟ ᱱᱚᱣᱟ ᱨᱟᱠᱟᱵ ᱯᱮ, ᱟᱨ ᱤᱧ ᱦᱤᱱᱫᱤ ᱛᱮᱦᱚᱸ ᱱᱚᱣᱟ ᱠᱟᱛᱷᱟᱧ ᱨᱟᱠᱟᱵᱮᱜᱼᱟ ᱦᱟᱸᱜ᱾ ᱟᱨ ᱱᱚᱣᱟ ᱠᱟᱛᱷᱟ ᱪᱮᱛᱟᱱ ᱠᱷᱚᱱ ᱪᱮᱛᱟᱱ ᱞᱮᱵᱮᱞ ᱫᱷᱟᱹᱵᱤᱡ ᱵᱚᱱ ᱤᱫᱤᱭᱟ, ᱡᱮ ᱩᱱ ᱦᱤᱞᱳᱜ, ᱦᱳᱞᱤ ᱦᱤᱞᱳᱜ ᱟᱞᱮ ᱦᱚᱸ ᱡᱮᱢᱚᱱ ᱥᱚᱪᱪᱷᱚᱱ ᱵᱷᱟᱣ ᱛᱮ, ᱥᱚᱛᱚᱱᱛᱨᱚᱛᱟ ᱛᱮ, ᱯᱷᱨᱤ ᱵᱷᱟᱣ ᱛᱮ ᱡᱮᱢᱚᱱ ᱟᱞᱮ ᱞᱮ ᱫᱟᱬᱟ ᱫᱟᱲᱮᱭᱟᱜ᱾ ᱟᱯᱮ ᱠᱷᱮᱞᱳᱰ ᱯᱮ, ᱠᱳᱭ ᱫᱤᱠᱠᱟᱛ ᱵᱟᱹᱱᱩᱜᱼᱟ᱾ ᱦᱟᱸᱰᱮ ᱯᱮ ᱠᱷᱮᱞᱳᱰ ᱮᱫᱟ, ᱢᱮᱱᱠᱷᱟᱱ ᱤᱧ ᱱᱚᱝᱠᱟ ᱛᱤᱧ ᱪᱟᱞᱟᱜ ᱠᱟᱱᱟ, ᱛᱚ ᱤᱧ ᱫᱚ ᱨᱚᱝ ᱫᱚ ᱪᱮᱫᱟᱜ ᱯᱮ ᱞᱟᱜᱟᱣᱤᱧᱟ? ᱱᱚᱣᱟ ᱫᱚ ᱚᱱᱱᱭᱟᱭ ᱠᱟᱱᱟ, ᱵᱚᱦᱩᱛ ᱟᱹᱰᱤ ᱢᱟᱨᱟᱝ ᱚᱱᱱᱭᱟᱭ ᱠᱟᱱᱟ, ᱟᱹᱰᱤ ᱢᱟᱨᱟᱝ ᱱᱚᱣᱟ ᱫᱚ ᱱᱟᱦᱟᱪᱟᱨ ᱠᱟᱱᱟ, ᱡᱮ ᱦᱟᱸᱰᱮ ᱟᱯᱮ ᱯᱮ ᱠᱷᱮᱞᱳᱰ ᱠᱟᱱᱟ, ᱤᱧ ᱡᱚᱵᱚᱨᱡᱚᱥᱛᱤ ᱨᱚᱝ ᱯᱮ ᱟᱨᱮᱡ ᱟᱹᱧ ᱠᱟᱱᱟ᱾ ᱪᱮᱫᱟᱜ ᱯᱮ ᱟᱨᱮᱡ ᱟᱹᱧᱟ ᱦᱳ? ᱡᱮ ᱩᱱ ᱦᱤᱞᱳᱜ ᱫᱚ ᱱᱚᱣᱟ ᱥᱚᱝᱥᱟᱨ ᱫᱚ ᱠᱷᱟᱹᱞᱤ ᱦᱤᱱᱫᱩ ᱠᱚᱣᱟᱜ ᱜᱮ ᱵᱮᱱᱟᱣ ᱪᱟᱵᱟᱜᱼᱟ ᱥᱮ ᱪᱮᱫ? ᱮᱴᱟᱜ ᱠᱚᱫᱚ ᱵᱟᱠᱚ ᱵᱟᱧᱪᱟᱜ ᱠᱟᱱᱟ ᱱᱚᱣᱟ ᱥᱚᱝᱥᱟᱨ ᱨᱮᱫᱚ? ᱡᱚᱛᱚ ᱦᱚᱲ ᱜᱮᱠᱚ ᱵᱟᱧᱪᱟᱜ ᱠᱟᱱᱟ, ᱟᱨ ᱡᱚᱛᱚ ᱦᱚᱲ ᱜᱮ ᱠᱟᱹᱢᱤ ᱨᱮᱱᱟᱜ ᱢᱮᱱᱟᱜ ᱛᱟᱠᱚᱣᱟ᱾ ᱩᱱᱤ ᱡᱩᱫᱤ ᱠᱟᱹᱢᱤᱭ ᱧᱟᱢ ᱠᱟᱫᱟ, ᱪᱮᱫᱟᱜ ᱵᱟᱭ ᱪᱟᱞᱟᱜᱼᱟ ᱩᱱᱤ? ᱩᱱᱤ ᱡᱩᱫᱤ ᱦᱟᱸᱰᱮ ᱟᱡᱨᱮᱱ ᱦᱚᱯᱚᱱ ᱵᱟᱭ ᱡᱩᱫᱤ ᱨᱩᱣᱟᱹᱜ ᱠᱟᱱᱟ, ᱦᱚᱥᱯᱤᱴᱟᱞ ᱮ ᱪᱟᱞᱟᱣ ᱠᱟᱱᱟ, ᱪᱮᱫᱟᱜ ᱵᱟᱭ ᱪᱟᱞᱟᱜᱼᱟ? ᱟᱨ ᱨᱟᱥᱛᱟ ᱨᱮ ᱩᱱᱤ ᱨᱚᱝ ᱮᱢ ᱞᱟᱜᱟᱣᱟᱭ ᱠᱟᱱᱟ᱾ ᱱᱚᱣᱟ ᱫᱚ ᱠᱚᱢ ᱢᱟᱨᱟᱝ ᱵᱟᱹᱲᱤᱡ ᱮᱢ ᱠᱟᱹᱢᱤᱭᱮᱫᱟ, ᱟᱹᱰᱤ ᱢᱟᱨᱟᱝ ᱚᱛᱛᱟᱪᱟᱨ ᱮᱢ ᱠᱟᱹᱢᱤᱭᱮᱫᱟ᱾ ᱟᱨ ᱱᱩᱠᱩ ᱟᱹᱰᱤ ᱢᱟᱨᱟᱝ ᱚᱛᱛᱟᱪᱟᱨ ᱠᱚ ᱠᱟᱹᱢᱤ ᱠᱟᱫᱟ, ᱟᱹᱰᱤ ᱢᱟᱨᱟᱝ ᱠᱚ ᱯᱟᱯ ᱟᱠᱟᱫᱟ᱾ ᱟᱨ ᱱᱤᱛ ᱢᱟ ᱩᱱᱠᱩ ᱫᱟᱞ ᱠᱟᱛᱮ ᱦᱚᱸᱠᱚ ᱜᱚᱡ ᱟᱠᱟᱫ ᱠᱚᱣᱟ, ᱫᱟᱞ ᱠᱟᱛᱮ ᱦᱚᱸᱠᱚ ᱜᱚᱡ ᱮᱫ ᱠᱚᱣᱟ, ᱦᱳᱞᱤ ᱧᱩᱛᱩᱢ ᱛᱮ ᱦᱚᱲ ᱫᱟᱞ ᱠᱟᱛᱮ ᱠᱚ ᱜᱚᱡ ᱮᱫ ᱠᱚᱣᱟ᱾ ᱱᱚᱣᱟ ᱫᱚ ᱪᱮᱫ ᱞᱮᱠᱟᱱ ᱠᱟᱱ ᱛᱟᱠᱚᱣᱟ ᱱᱚᱣᱟ ᱫᱚ ᱦᱳᱞᱤ? ᱱᱚᱣᱟ ᱠᱷᱩᱱ ᱠᱤ ᱦᱳᱞᱤ ᱠᱚ ᱠᱷᱮᱞᱳᱜ ᱠᱟᱱᱟ? ᱛᱚ ᱱᱚᱜᱼᱚ ᱱᱚᱝᱠᱟ ᱟᱹᱰᱤ ᱢᱟᱨᱟᱝ ᱵᱟᱹᱲᱤᱡ ᱦᱩᱭ ᱠᱟᱱᱟ ᱚᱸᱰᱮ᱾ ᱛᱚ ᱚᱱᱟ ᱞᱟᱹᱜᱤᱫ ᱟᱯᱮ ᱡᱩᱫᱤ ᱚᱲᱟᱜ ᱵᱷᱤᱛᱨᱤ ᱨᱮ ᱢᱮᱱᱟᱜ ᱯᱮ ᱛᱟᱵᱚᱱᱟ, ᱛᱚ ᱫᱮᱞᱟᱝ ᱵᱤᱨᱤᱫᱚᱜ ᱛᱟᱵᱚᱱ ᱯᱮ ᱟᱨ ᱟᱜᱼᱥᱟᱨ ᱠᱟᱹᱯᱤ ᱥᱟᱵ ᱛᱟᱵᱚᱱ ᱯᱮ ᱟᱨ ᱫᱮᱞᱟᱝ ᱵᱚᱱ ᱞᱟᱹᱲᱦᱟᱹᱭ᱾ ᱟᱨ ᱡᱩᱫᱤ ᱵᱟᱵᱚᱱ ᱞᱟᱹᱲᱦᱟᱹᱭᱟ, ᱛᱚᱵᱮ ᱟᱢ ᱴᱷᱮᱱ ᱦᱚᱸ ᱚᱱᱠᱟ ᱜᱮ ᱦᱩᱭᱩᱜᱼᱟ, ᱦᱟᱹᱱᱤ ᱴᱷᱮᱱ ᱦᱚᱸ ᱚᱱᱠᱟ ᱜᱮ ᱦᱩᱭᱩᱜᱼᱟ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱢᱤᱫ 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 ᱠᱟᱛᱮ ᱫᱚ ᱟᱵᱚ ᱫᱚ ᱥᱟᱱᱟᱢ ᱠᱚ ᱪᱟᱵᱟ ᱜᱚᱫ ᱠᱟᱵᱚᱱᱟ᱾ ᱛᱚ ᱚᱱᱟ ᱤᱭᱟᱹᱛᱮ ᱡᱩᱫᱤ ᱵᱟᱧᱪᱟᱜ ᱵᱚᱱ ᱢᱮᱱᱫᱟ, ᱛᱚ ᱚᱞ ᱯᱟᱲᱦᱟᱣ ᱢᱟᱵᱚᱱ ᱚᱞ ᱯᱟᱲᱦᱟᱜ ᱜᱮ, ᱠᱟᱹᱢᱤ ᱦᱚᱸᱵᱚᱱ ᱠᱟᱹᱢᱤ ᱜᱮᱭᱟ, ᱡᱚᱛᱚᱣᱟᱜ ᱵᱚᱱ ᱠᱟᱹᱢᱤᱭᱟ, ᱢᱮᱱᱠᱷᱟᱱ ᱚᱱᱟ ᱥᱟᱶᱛᱮ ᱥᱚᱢᱟᱡᱽ ᱞᱟᱹᱜᱤᱫ ᱞᱟᱹᱲᱦᱟᱹᱭ ᱦᱚᱸᱵᱚᱱ ᱞᱟᱹᱲᱦᱟᱹᱭᱟ᱾ ᱛᱚᱵᱮ ᱜᱮ ᱟᱵᱚᱣᱟᱜ ᱥᱚᱢᱟᱡᱽ ᱵᱚᱱ ᱵᱟᱧᱪᱟᱣ ᱫᱟᱲᱮᱭᱟᱜᱼᱟ, ᱟᱨ ᱥᱚᱢᱟᱡᱽ ᱵᱟᱧᱪᱟᱜᱼᱟ, ᱛᱚᱵᱮ ᱜᱮ ᱟᱵᱚ ᱵᱚᱱ ᱵᱟᱧᱪᱟᱜᱼᱟ᱾ ᱛᱚᱵᱮ ᱴᱷᱤᱠ ᱜᱮᱭᱟ, ᱱᱤᱭᱟᱹ ᱵᱷᱤᱰᱤᱭᱳ ᱨᱮᱫᱚ ᱤᱱᱟᱹᱜ ᱜᱮ᱾ ᱯᱟᱞᱮ ᱪᱮᱫ ᱠᱚᱧ ᱢᱮᱱ ᱫᱟᱲᱮᱭᱟᱜ ᱛᱟᱵᱚᱱᱟ ᱥᱮ ᱵᱟᱹᱧ ᱢᱮᱱ ᱫᱟᱲᱮᱭᱟᱜ ᱛᱟᱵᱚᱱᱟ ᱛᱤᱱᱟᱹᱜ ᱥᱚᱴᱷᱤᱠ ᱠᱟᱛᱷᱟ ᱠᱚ, ᱛᱚ ᱚᱱᱟ ᱞᱟᱹᱜᱤᱫ ᱡᱩᱫᱤ ᱵᱮᱥᱤᱧ ᱢᱮᱱ ᱠᱟᱫᱟ ᱛᱚ ᱥᱟᱨᱦᱟᱣ ᱛᱟᱵᱚᱱ ᱯᱮ, ᱟᱨ ᱡᱩᱫᱤ ᱵᱟᱹᱲᱤᱡ ᱤᱧ ᱢᱮᱱ ᱠᱟᱫᱟ ᱛᱚ ᱚᱱᱟ ᱦᱚᱸ ᱟᱯᱮ ᱠᱚᱢᱮᱱᱴ ᱛᱟᱞᱟᱛᱮ ᱞᱟᱹᱭᱟᱹᱧ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾